ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱨ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱦᱳᱭ᱾ ᱱᱚᱣᱟ ᱮᱯᱤᱥᱳᱰ ᱫᱚ ᱦᱩᱭᱩᱜ ᱠᱟᱱᱟ 143᱾ ᱟᱨ ᱥᱟᱶᱨᱮ ᱵᱤᱴᱤ ᱦᱚᱸ ᱢᱮᱱᱟᱭᱟ ᱛᱮᱦᱮᱧ᱾ ᱵᱟ ᱵᱤᱴᱤ, ᱢᱮᱱᱟᱢ ᱜᱮᱭᱟ ᱛᱚ? ᱥᱯᱨᱟᱭᱤᱴ ᱵᱳᱛᱚᱞᱮ ᱥᱟᱵ ᱠᱟᱜᱼᱟᱭ᱾ ᱦᱚᱯᱚᱱ ᱦᱚᱯᱚᱱ ᱥᱯᱨᱟᱭᱤᱴ ᱵᱳᱛᱚᱞ ᱫᱮᱠᱷᱟᱣ ᱠᱚᱢ ᱥᱮ᱾ ᱱᱚᱣᱟ ᱛᱮ ᱫᱟᱜ ᱮ ᱧᱩᱭᱟ, ᱚᱱᱟ ᱠᱷᱟᱹᱛᱤᱨ ᱥᱟᱵ ᱠᱟᱜᱼᱟᱭ᱾ ᱦᱚᱯᱚᱱ ᱦᱚᱯᱚᱱ ᱥᱯᱨᱟᱭᱤᱴ ᱵᱳᱛᱚᱞ ᱛᱮ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ, ᱛᱮᱞᱟ ᱵᱚᱱ ᱮᱢ ᱞᱮᱜᱮ ᱪᱮᱫ ᱠᱚ ᱠᱚᱢᱮᱱᱴ ᱥᱮᱴᱮᱨ ᱟᱠᱟᱱᱟ᱾ ᱦᱳᱭ᱾ ᱚᱢᱵᱤᱠᱟ ᱢᱟᱱᱰᱤ, "Good afternoon, dear BS bro, Nano, Rano sister, cute angel, looking so lovely, all so love you so much, baby, watching from Kuwait, Ambika Mandi, good evening, all of you." Kuwait ᱠᱷᱚᱡ ᱤᱧ ᱞᱤᱧ ᱞᱟᱹᱭ ᱞᱮᱫ ᱫᱚ, ᱚᱱᱟ ᱛᱮᱞᱟ ᱞᱤᱧ ᱮᱢ ᱞᱮᱜᱼᱟ᱾ ᱦᱳᱭ, ᱦᱳᱭ᱾ ᱛᱚ ᱩᱱᱠᱤᱱ ᱚᱢᱵᱤᱠᱟ ᱢᱟᱱᱰᱤ ᱠᱩᱣᱮᱴ ᱠᱷᱚᱱ ᱠᱤᱱ ᱡᱟᱦᱳᱠ ᱠᱤᱱ ᱠᱚᱢᱮᱱᱴ ᱠᱟᱜᱼᱟ, ᱦᱳᱭ᱾ ᱢᱮᱱᱫᱚ ᱯᱷᱚᱨᱮᱱ ᱠᱷᱚᱡ ᱦᱟᱸᱜ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱟᱞᱮ ᱯᱟᱦᱴᱟ ᱠᱷᱚᱡ ᱟᱹᱰᱤ ᱟᱹᱰᱤ ᱥᱟᱨᱦᱟᱣ᱾ ᱟᱪᱪᱷᱟ, ᱥᱳᱱᱟ ᱵᱟᱥᱠᱮ᱾ ᱱᱚᱰᱮ ᱟᱹᱰᱤ ᱱᱟᱯᱟᱭ ᱜᱮ ᱫᱟᱫᱟ ᱦᱤᱞᱤ ᱟᱨ ᱥᱟᱶᱛᱮ ᱠᱤᱭᱩᱴ ᱵᱤᱴᱤ, ᱞᱚᱵᱷ ᱭᱩ ᱵᱤᱴᱤ᱾ ᱢᱟ ᱞᱚᱵᱷ ᱭᱩ ᱵᱤᱴᱤ ᱠᱚ ᱢᱮᱛᱟᱜ ᱢᱮ ᱫᱚ, ᱦᱟᱱᱛᱮ ᱠᱚᱭᱚᱜ ᱢᱮ᱾ ᱵᱤᱴᱤ᱾ ᱞᱚᱵᱷ ᱭᱩ ᱵᱤᱴᱤ ᱠᱚ ᱢᱮᱛᱟᱜ ᱢᱮ᱾ ᱟᱢ ᱞᱟᱹᱭ ᱢᱮ, ᱞᱚᱵᱷ ᱭᱩ ᱴᱩ᱾ ᱞᱚᱵᱷ ᱭᱩ ᱴᱩ ᱢᱮᱛᱟᱜ ᱠᱚ᱾ Love you too. Love you two ᱫᱚ ᱵᱟᱝᱟ, ᱞᱚᱵᱷ ᱭᱩ ᱴᱩ᱾ Love you too. Love you too. Love you too. Love you too. ᱪᱮᱫ ᱠᱚᱢ ᱞᱟᱹᱭ? ᱟᱪᱪᱷᱟ, ᱴᱷᱤᱠ ᱜᱮᱭᱟ, ᱞᱚᱵᱷ ᱭᱩ ᱴᱩᱭ ᱞᱟᱹᱭᱮᱜᱼᱟᱭ᱾ ᱟᱹᱰᱤ ᱟᱹᱰᱤ ᱥᱟᱨᱦᱟᱣ᱾ ᱨᱟᱭᱥᱮᱱ ᱢᱩᱨᱢᱩ, ᱫᱟᱫᱟ ᱟᱨ ᱦᱤᱞᱤ ᱟᱨ ᱵᱤᱴᱤ ᱥᱟᱱᱰᱮ ᱛᱮᱞᱟ ᱱᱚᱝᱠᱟ ᱜᱮ ᱟᱹᱜᱩᱭ ᱛᱟᱵᱚᱱ ᱵᱤᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱨᱟᱭᱥᱮᱱ ᱢᱩᱨᱢᱩ ᱪᱟᱵᱟᱭᱮᱱᱟ᱾ ᱡᱚᱥᱩ ᱢᱟᱨᱰᱤ, ᱜᱩᱰ ᱱᱟᱭᱤᱴ BS ᱫᱟᱫᱟ, ᱨᱟᱱᱚ ᱦᱤᱞᱤ, thanks ᱟᱨ ᱵᱟᱦᱟᱨᱟᱱᱤ ᱵᱤᱴᱤ, ᱥᱩᱯᱟᱨ, ᱥᱩᱯᱟᱨ, ᱢᱟᱢᱟ ᱥᱩᱯᱟᱨ ᱠᱮᱜᱼᱟ᱾ ᱥᱩᱯᱟᱨ, ᱥᱩᱯᱟᱨ᱾ ᱞᱟᱹᱭ ᱢᱮ, thank you. Thank you ᱢᱮ, ᱥᱩᱯᱟᱨ ᱢᱮ ᱟᱢ ᱦᱚᱸ᱾ ᱟᱨᱦᱚᱸ ᱵᱟᱭ ᱟᱸᱡᱚᱢᱮᱜᱼᱟ᱾ ᱥᱩᱯᱟᱨ᱾ ᱥᱩᱯᱟᱨ᱾ ᱟᱪᱪᱷᱟ, ᱪᱟᱨᱢᱤ ᱴᱩᱰᱩ, ᱡᱚᱦᱟᱨ ᱜᱮ ᱵᱟᱹᱵᱩ, ᱵᱟᱹᱦᱩ ᱟᱨ ᱫᱩᱞᱟᱹᱲ ᱵᱤᱴᱤ ᱵᱟᱞᱮᱥᱚᱨ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱦᱨᱤᱫᱚᱭ ᱢᱟᱨᱰᱤ, ᱱᱚᱰᱮ ᱦᱟᱸᱜ ᱵᱤᱴᱤ ᱪᱮᱫ ᱞᱮᱠᱟ ᱢᱮᱱᱟᱜ ᱢᱮᱭᱟ? ᱪᱮᱫ ᱞᱮᱠᱟ ᱢᱮᱱᱟᱜ ᱢᱮᱭᱟ ᱞᱟᱹᱭ ᱢᱮ᱾ ᱞᱟᱹᱭ ᱢᱮ᱾ ᱦᱳᱭ᱾ ᱟᱢ ᱠᱚ ᱠᱩᱞᱤᱭᱮᱫ ᱢᱮᱭᱟ, ᱪᱮᱫ ᱞᱮᱠᱟ ᱢᱮᱱᱟᱜ ᱢᱮᱭᱟ? ᱞᱟᱹᱭ ᱢᱮ᱾ ᱞᱟᱹᱭ ᱢᱮ᱾ ᱢᱟᱥᱮ ᱞᱟᱹᱭ ᱜᱚᱫ ᱠᱟᱜ ᱢᱮ᱾ ᱦᱮᱸ? ᱪᱚᱨᱚᱠ ᱜᱮ ᱢᱮᱱᱟᱢᱟ᱾ ᱟᱨ ᱵᱟᱠᱚ ᱛᱷᱤᱭᱟᱹᱭᱟ ᱚᱱᱟ᱾ ᱞᱟᱹᱭ ᱢᱮ, ᱵᱮᱥ ᱜᱮ ᱢᱮᱱᱟᱹᱧᱟ᱾ ᱵᱮᱥ ᱜᱮ ᱢᱮᱱᱟᱹᱧᱟ᱾ ᱞᱟᱹᱭ ᱢᱮ, ᱵᱮᱥ ᱜᱮ ᱢᱮᱱᱟᱹᱧᱟ᱾ ᱦᱮᱸ? ᱚᱠᱟ? ᱚᱸᱰᱮ ᱦᱟᱹᱥᱩ ᱠᱮᱫ ᱢᱮᱭᱟ᱾ ᱚ, ᱪᱟᱵᱟᱜᱼᱟ ᱦᱟᱸᱜ᱾ ᱟᱢ ᱫᱚ? ᱟᱢ ᱫᱚ ᱜᱚᱴᱟ ᱜᱮ ᱦᱟᱹᱥᱩ ᱢᱮᱭᱟ᱾ ᱞᱟᱹᱭ ᱢᱮ, ᱵᱮᱥ ᱜᱮ ᱢᱮᱱᱟᱢᱟ᱾ ᱞᱟᱹᱭ ᱢᱮ᱾ ᱵᱮᱥ ᱜᱮ, ᱞᱟᱸᱫᱟ ᱟᱛᱮ᱾ ᱵᱮᱥ ᱜᱮ ᱢᱤᱱᱟᱹᱧᱟ᱾ ᱟᱪᱪᱷᱟ, ᱛᱟᱯᱚᱨᱮ ᱦᱩᱭᱩᱜ ᱠᱟᱱᱟ ᱱᱚᱰᱮ ᱥᱟᱱᱛᱟᱞ ᱵᱷᱤᱰᱤᱭᱳ᱾ ᱟᱹᱰᱤ ᱱᱟᱯᱟᱭ ᱥᱚᱸᱰᱮ ᱛᱮᱞᱟ ᱨᱩᱣᱟᱹᱲ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱚᱥᱚ ᱴᱩᱰᱩ, ᱜᱩᱰ ᱱᱟᱭᱤᱴ ᱵᱮᱥ ᱫᱟ, ᱨᱟᱱᱟ ᱦᱤᱞᱤ ᱥᱟᱶᱛᱮ ᱵᱤᱴᱤ, ᱟᱹᱰᱤ ᱱᱟᱯᱟᱭ ᱥᱚᱸᱰᱮ ᱛᱮᱞᱟ ᱵᱷᱤᱰᱤᱭᱳ ᱫᱚ ᱵᱩᱡᱷᱟᱹᱜ ᱠᱟᱱᱟ᱾ ᱥᱟᱱᱟᱢ ᱠᱚ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱲᱟᱝ ᱠᱟᱹᱴᱤᱡ ᱵᱟᱹᱭᱥᱟᱹᱣ ᱧᱚᱜ ᱟᱠᱟᱱᱟ ᱦᱟᱸᱜ, ᱛᱤᱱᱟᱹᱜ ᱵᱮᱥ ᱯᱮ ᱵᱩᱡᱷᱟᱹᱣᱮᱫᱼᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱢᱚᱴᱟ ᱫᱷᱟᱨᱟ ᱜᱮ ᱤᱧ ᱨᱚᱲᱮᱫᱼᱟ ᱤᱧ ᱫᱚ᱾ ᱜᱩᱝᱨᱩᱛ ᱫᱷᱟᱨᱟ ᱜᱮ ᱯᱨᱳᱜᱨᱟᱢ ᱠᱚ ᱠᱷᱟᱹᱛᱤᱨ ᱠᱟᱹᱴᱤᱡ ᱤᱧ ᱛᱷᱚᱱᱰᱟ ᱧᱚᱜ ᱟᱠᱟᱱᱟ᱾ ᱟᱹᱞᱤᱧ ᱫᱚᱞᱤᱧ ᱴᱷᱤᱠ ᱜᱮᱭᱟ᱾ ᱱᱩᱠᱤᱱ ᱫᱚᱠᱤᱱ ᱴᱷᱤᱠ ᱜᱮᱭᱟ᱾ MS boys, ᱟᱹᱰᱤ ᱱᱟᱯᱟᱭ ᱥᱚᱸᱰᱮ ᱛᱮᱞᱟ ᱫᱟᱫᱟ, ᱦᱤᱞᱤ᱾ ᱟᱨ ᱥᱟᱶᱛᱮ ᱠᱤᱭᱩᱴ ᱵᱤᱴᱤ᱾ ᱵᱤᱴᱤ ᱫᱚ ᱛᱤᱱᱟᱹᱜ ᱮ ᱯᱟᱲᱦᱟᱜ ᱠᱟᱱᱟᱭ ᱫᱟᱫᱟ? God bless your family. ᱟᱹᱰᱤ ᱟᱹᱰᱤ ᱥᱟᱨᱦᱟᱣ᱾ ᱚᱝᱜᱚᱱᱵᱟᱲᱤ ᱛᱤᱭᱳᱜᱮᱜᱼᱟᱭ ᱦᱟᱸᱜ᱾ ᱚᱝᱜᱚᱱᱵᱟᱲᱤ ᱟᱹᱣᱨᱤ ᱛᱤᱭᱳᱜᱟᱭ? ᱛᱤᱭᱳᱜᱮᱜᱼᱟᱭ ᱦᱟᱸᱜ᱾ ᱚᱠᱟᱨᱮᱢ ᱪᱟᱞᱟᱜᱼᱟ ᱦᱟᱸᱜ ᱢᱟ ᱞᱟᱹᱭ ᱢᱮᱥᱮ? ᱚᱡᱮᱱ ᱵᱚᱡᱮᱱ᱾ ᱚᱡᱮᱱ ᱵᱚᱡᱮᱱ᱾ ᱚᱝᱜᱚᱱᱵᱟᱲᱤ ᱫᱚ ᱵᱟᱭ ᱞᱟᱹᱭ ᱫᱟᱲᱮᱭᱟᱜᱼᱟ, ᱱᱩᱭ ᱫᱚ ᱚᱡᱮᱱ ᱵᱚᱡᱮᱱ ᱮ ᱞᱟᱹᱭᱮᱜᱼᱟ᱾ ᱚᱡᱮᱱ ᱪᱮᱫ? ᱵᱚᱡᱮᱱ᱾ ᱚᱡᱮᱱ᱾ ᱞᱟᱹᱭ ᱢᱮ, ᱚᱝᱜᱚᱱᱵᱟᱲᱤ᱾ ᱚᱡᱮᱱ ᱵᱚᱡᱮᱱ᱾ ᱟᱪᱪᱷᱟ᱾ ᱚᱡᱮᱱ ᱵᱚᱡᱮᱱ᱾ ᱚᱱᱟ ᱫᱚ ᱵᱟᱠᱚ ᱜᱮᱫᱟ ᱵᱟᱝ? ᱟᱹᱣᱨᱤ ᱪᱟᱞᱟᱜ ᱟᱭ ᱦᱟᱸᱜ, ᱟᱹᱣᱨᱤ ᱥᱮᱴᱮᱨᱚᱜ ᱛᱟᱭᱟ᱾ ᱮᱱᱛᱮ ᱟᱞᱚᱢ ᱜᱮᱨᱟ, ᱟᱞᱚᱢ ᱜᱮᱨᱟ᱾ ᱢᱤᱢᱤᱫ ᱫᱤᱱ ᱞᱮ ᱤᱫᱤ ᱟᱹᱜᱩ ᱵᱟᱲᱟᱭ ᱠᱟᱱ ᱜᱮᱭᱟ ᱵᱟᱝ? ᱦᱳᱭ, ᱪᱟᱞᱟᱜ, ᱤᱫᱤ ᱫᱚᱞᱮ ᱤᱫᱤᱭᱮ ᱠᱟᱱᱟ, ᱢᱮᱱᱠᱷᱟᱱ ᱮᱰᱢᱤᱥᱚᱱ ᱫᱚ ᱟᱹᱣᱨᱤ ᱦᱩᱭᱩᱜ ᱛᱟᱭᱟ᱾ ᱨᱚᱵᱤ ᱢᱩᱨᱢᱩ, ᱟᱹᱰᱤ ᱱᱟᱯᱟᱭ ᱜᱮ ᱫᱟᱫᱟ, ᱟᱹᱰᱤ ᱟᱹᱰᱤ ᱥᱟᱨᱦᱟᱣ᱾ ᱵᱤᱡᱚᱭ ᱴᱩᱰᱩ, ᱫᱟᱫᱟ, ᱟᱹᱛᱩ ᱵᱟᱹᱦᱩ ᱠᱩᱲᱤ ᱠᱷᱚᱱ ᱫᱚ ᱟᱹᱰᱤ ᱱᱟᱯᱟᱭ ᱮᱠᱴᱤᱝ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱜᱤᱛᱟ ᱴᱩᱰᱩ, ᱞᱟᱰᱞᱤ ᱫᱩᱞᱟᱹᱲ ᱵᱤᱴᱤ, ᱟᱹᱰᱤ ᱱᱟᱯᱟᱭ ᱜᱮ, ᱟᱹᱰᱤ ᱟᱹᱰᱤ ᱥᱟᱨᱦᱟᱣ᱾ ᱞᱟᱢᱨᱟᱭ ᱢᱩᱨᱢᱩ, ᱥᱟᱹᱜᱩᱱ ᱥᱤᱸᱜᱟᱹᱲ, ᱥᱚᱸᱰᱮ ᱛᱮᱞᱟ ᱵᱟᱦᱟᱫᱩᱨ ᱜᱚᱢᱠᱮ, ᱤᱧ ᱜᱮ ᱞᱟᱢᱨᱟᱭ ᱢᱩᱨᱢᱩ, ᱛᱟᱢᱤᱞᱱᱟᱰᱩ ᱠᱷᱚᱱ ᱠᱤᱱ ᱞᱟᱹᱭ ᱠᱮᱫ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱞᱚᱢ ᱜᱮᱨᱟ ᱥᱮ ᱵᱩᱛᱩᱞ ᱫᱚ᱾ ᱵᱟᱠᱚ ᱜᱮᱨᱟ ᱵᱩᱛᱩᱞ ᱫᱚ, ᱫᱟᱜ ᱠᱚ ᱧᱩᱭᱟ ᱚᱱᱟ ᱫᱚ᱾ ᱫᱟᱜ ᱥᱟᱢᱵᱟᱣ ᱟᱹᱜᱩᱭ ᱢᱮ ᱫᱚ᱾ ᱫᱩ ᱥᱟᱢᱵᱟᱣ ᱟᱹᱜᱩᱭ ᱢᱮ, ᱟᱢ ᱫᱚᱢ ᱜᱮᱨᱮᱜᱼᱟ᱾ ᱵᱟᱹᱞᱤᱧ ᱢᱮᱥᱟ ᱢᱮᱭᱟ ᱥᱚᱸᱰᱮ ᱛᱮᱞᱟ᱾ ᱵᱟᱹᱞᱤᱧ ᱜᱟᱛᱮ ᱢᱮᱭᱟ, ᱫᱩ ᱵᱟᱹᱞᱤᱧ ᱜᱟᱛᱮ ᱢᱮᱭᱟ᱾ ᱨᱚᱜᱷᱩᱱᱟᱛᱷ ᱴᱩᱰᱩ, ᱜᱩᱰ ᱱᱟᱭᱤᱴ ᱵᱮᱥ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱱᱚᱱᱛᱚ ᱦᱮᱢᱵᱨᱚᱢ, ᱜᱩᱰ ᱤᱵᱷᱤᱱᱤᱝ ᱫᱟᱫᱟ᱾ ᱫᱟᱫᱟ ᱦᱤᱞᱤ ᱟᱨ ᱵᱤᱴᱤ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟ ᱠᱚᱸᱰᱚ ᱵᱟᱫᱚ᱾ ᱟᱞᱚᱢ ᱜᱮᱨᱟ᱾ ᱵᱟᱹᱞᱤᱧ ᱜᱟᱛᱮ ᱢᱮᱭᱟ ᱦᱟᱸᱜ᱾ ᱦᱟᱱᱛᱮ ᱪᱟᱞᱟᱜ ᱢᱮ ᱫᱩ᱾ ᱥᱚᱸᱰᱮ ᱛᱮᱞᱟ ᱵᱷᱤᱰᱤᱭᱳ ᱱᱟᱯᱟᱭ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱥᱩᱢᱤᱛᱨᱟ ᱥᱚᱨᱮᱱ, ᱵᱤᱴᱤ ᱫᱚ ᱥᱚᱸᱰᱮ ᱛᱮᱞᱟ ᱨᱮᱫᱚ ᱟᱹᱜᱩᱭ ᱵᱤᱱ ᱢᱟᱥ, ᱪᱮᱫᱟᱜ ᱥᱮ ᱟᱹᱰᱤ ᱠᱩᱥᱤ, ᱳᱭᱮᱥᱴ ᱵᱮᱝᱜᱚᱞ ᱵᱟᱸᱠᱩᱲᱟ ᱠᱷᱚᱱ᱾ ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱱᱚᱝᱠᱟᱭ ᱵᱚᱫᱢᱟᱥᱚᱜ ᱠᱟᱱᱟ᱾ ᱢᱟᱱᱮ ᱟᱨᱦᱚᱸ ᱫᱮ, ᱫᱮ, ᱵᱟᱹᱧ ᱮᱢᱟᱢᱟ᱾ ᱟᱢ ᱫᱚᱢ ᱵᱚᱫᱢᱟᱥ ᱛᱚᱵᱮ ᱦᱟᱱᱛᱮ ᱪᱟᱞᱟᱜ ᱢᱮ ᱫᱩ᱾ ᱚᱱᱛᱮ ᱨᱮᱵᱚᱱ ᱫᱚᱦᱚ ᱠᱟᱜᱼᱟ᱾ ᱛᱟᱦᱮᱱᱟ, ᱛᱟᱭᱚᱢ ᱛᱮᱵᱚᱱ ᱟᱹᱜᱩᱭᱟ᱾ ᱥᱳᱱᱟᱢᱩᱱᱤ, ᱱᱚᱰᱮ ᱥᱳᱱᱟᱢᱩᱱᱤ ᱥᱟᱝ ᱥᱤᱵᱞᱟᱞ ᱦᱮᱢᱵᱨᱚᱢ, I am ᱨᱟᱡᱟ, ᱦᱮᱸ? ᱡᱟᱢᱫᱟ ᱥᱮ ᱡᱟᱢᱫᱟ? I am ᱱᱚᱰᱮ ᱦᱟᱸᱜ ᱨᱟᱡᱟ ᱡᱚᱱ ᱥᱮ ᱪᱮᱫ ᱛᱟᱨ ᱚᱞ ᱞᱮᱱᱟ? ᱥᱳᱱᱟᱢᱩᱱᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱠᱮᱱ ᱢᱩᱨᱢᱩ, ᱜᱩᱰ ᱱᱟᱭᱤᱴ ᱵᱟᱫᱩ ᱫᱟ, ᱦᱤᱞᱤ ᱵᱤᱴᱤ, ᱟᱹᱛᱩ ᱵᱟᱹᱦᱩ ᱠᱩᱲᱤ ᱠᱟᱛᱷᱟ ᱮᱯᱤᱥᱳᱰ 68 ᱧᱮᱞ ᱠᱟᱛᱮ ᱟᱹᱰᱤ ᱡᱳᱨ ᱞᱤᱧ ᱞᱟᱸᱫᱟ ᱠᱮᱭᱟ ᱟᱨ ᱥᱟᱶᱛᱮ ᱟᱹᱞᱤᱧᱟᱜ ᱠᱚᱢᱮᱱᱴ ᱯᱟᱲᱦᱟᱣ ᱞᱟᱹᱜᱤᱫ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱮᱢ ᱢᱩᱨᱢᱩ, ᱯᱷᱟᱭᱱᱟᱞᱤ ᱱᱤᱭᱟᱹ ᱥᱚᱱᱰᱮ ᱫᱚ ᱞᱚᱜᱚᱱ ᱵᱷᱤᱰᱤᱭᱳ ᱦᱮᱡ ᱮᱱᱟ, ᱠᱤᱭᱩᱴ ᱵᱤᱴᱤ᱾ ᱟᱹᱰᱤ ᱟᱹᱰᱤ ᱥᱟᱨᱦᱟᱣ᱾ ᱦᱮᱸ, ᱡᱚᱛᱚ ᱥᱚᱱᱰᱮ ᱫᱚ ᱞᱚᱜᱚᱱ ᱵᱟᱝ ᱦᱤᱡᱩᱜᱼᱟ᱾ ᱟᱨ ᱫᱩᱨᱜᱮ ᱦᱟᱸᱥᱫᱟ, ᱜᱩᱰ ᱢᱚᱨᱱᱤᱝ ᱫᱟᱫᱟ, ᱦᱤᱞᱤ ᱵᱤᱴᱤ ᱫᱩᱨᱜᱟᱹ ᱯᱩᱡᱟᱹ ᱨᱮ ᱦᱤᱡᱩᱜ ᱯᱮ ᱟᱞᱮ ᱨᱟᱭᱨᱚᱝᱯᱩᱨ ᱛᱮ ᱵᱚᱸᱜᱟ ᱧᱮᱞ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱱᱮᱣᱛᱟ ᱠᱮᱜᱼᱟ ᱵᱤᱱ, ᱧᱮᱞᱟᱵᱚᱱ ᱦᱟᱸᱜ, ᱚᱱᱟ ᱫᱚ ᱚᱠᱛᱚ ᱠᱚᱜᱮ ᱞᱟᱹᱭᱟᱭ᱾ ᱥᱟᱱᱛᱟᱞᱤ ᱵᱷᱤᱰᱤᱭᱳ ᱨᱟᱡᱩ HD, good morning ᱫᱟᱫᱟ, ᱟᱹᱰᱤ ᱱᱟᱭ ᱱᱟᱭ ᱵᱷᱤᱰᱤᱭᱳ ᱵᱤᱱ ᱟᱯᱞᱳᱰᱮᱜᱼᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱟᱹᱰᱤ ᱟᱹᱰᱤ ᱥᱟᱨᱦᱟᱣ ᱵᱟᱫᱩ ᱫᱟ, ᱦᱤᱞᱤ ᱟᱨ ᱵᱤᱴᱤ, ᱤᱧ ᱯᱟᱦᱴᱟ ᱠᱷᱚᱱ ᱡᱚᱦᱟᱨ᱾ ᱟᱯᱮᱭᱟᱜ ᱵᱷᱤᱰᱤᱭᱳ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱞᱮ ᱜᱮ ᱦᱮᱢᱵᱨᱚᱢ ᱵᱟᱠᱷᱩᱞ ᱠᱷᱚᱱ, ᱯᱚᱪᱪᱚᱱᱜᱚᱲᱟ, ᱩᱲᱤᱥᱥᱟ ᱡᱟᱯᱟᱜ ᱡᱷᱟᱲᱠᱷᱚᱸᱰ ᱠᱷᱚᱱ ᱡᱚᱦᱟᱨ ᱜᱮ᱾ ᱟᱪᱪᱷᱟ, ᱡᱚᱦᱟᱨ ᱜᱮ, ᱡᱚᱦᱟᱨ ᱜᱮ, ᱟᱹᱰᱤ ᱟᱹᱰᱤ ᱡᱚᱦᱟᱨ ᱜᱮ᱾ ᱥᱟᱨᱦᱟᱣ ᱠᱚᱢᱮᱱᱴ ᱞᱟᱹᱜᱤᱫ᱾ ᱢᱟᱫᱷᱚ ᱦᱟᱸᱥᱫᱟ, ᱫᱟᱫᱟ ᱥᱟᱹᱨᱤ ᱪᱮ ᱠᱷᱟᱹᱞᱤ ᱠᱩᱠᱩᱲᱩ ᱢᱮᱱ ᱚᱱᱞᱟᱭᱤᱱ ᱜᱮᱢ ᱫᱚ ᱞᱟᱹᱭ ᱢᱮ, ᱤᱧ ᱜᱮ ᱢᱟᱫᱷᱚ ᱦᱟᱸᱥᱫᱟ, ᱟᱹᱛᱩ ᱞᱳᱦᱟᱰᱤ, ᱛᱤᱨᱤᱝ ᱵᱞᱚᱠ ᱠᱷᱚᱱ᱾ ᱠᱩᱠᱩᱲᱩ ᱢᱮᱱ, ᱚᱱᱟ ᱫᱚ ᱜᱮᱢ ᱵᱤᱥᱚᱭ ᱛᱮ ᱩᱱᱟᱹᱜ ᱵᱟᱹᱧ ᱛᱚᱞᱟᱥ ᱠᱟᱜᱼᱟ, ᱮᱱᱛᱮ ᱨᱮᱦᱚᱸ ᱜᱮᱢ ᱠᱷᱟᱱ ᱢᱟ ᱦᱟᱸᱜ ᱠᱷᱟᱹᱞᱤ ᱜᱤᱧ ᱞᱟᱹᱭᱟ᱾ ᱜᱮᱢ ᱢᱟᱱᱮ ᱠᱷᱮᱞ, ᱠᱷᱮᱞ, ᱢᱟᱱᱮ ᱠᱷᱮᱞ, ᱢᱟᱱᱮ ᱱᱤᱛ ᱫᱚ ᱚᱱᱞᱟᱭᱤᱱ ᱛᱮ ᱡᱚᱛᱚ ᱜᱮᱢ ᱩᱰᱩᱠᱚᱜ ᱠᱟᱱᱟ, ᱩᱱᱠᱩ ᱫᱚ ᱡᱚᱛᱚ ᱥᱠᱮᱢ ᱥᱟᱱᱟᱭᱮᱫ ᱠᱚᱣᱟ, ᱪᱤᱠᱟᱹᱛᱮ ᱯᱩᱭᱥᱟᱹ ᱠᱚ ᱨᱳᱡᱽᱜᱟᱨᱟ, ᱠᱷᱟᱹᱞᱤ ᱱᱟᱜ ᱛᱮ ᱵᱟᱠᱷᱟᱡ ᱪᱮᱫ ᱠᱷᱟᱹᱛᱤᱨ ᱠᱚ ᱵᱮᱱᱟᱣᱟ? ᱢᱟᱱᱮ ᱚᱱᱟ ᱠᱷᱟᱹᱛᱤᱨ, ᱢᱟᱱᱮ ᱥᱟᱹᱨᱤ ᱢᱮᱱᱛᱮ ᱫᱚ ᱵᱟᱹᱧ ᱵᱷᱟᱹᱵᱤ ᱜᱮᱭᱟ᱾ ᱟᱫᱚ ᱡᱮᱛᱮ ᱥᱟᱹᱨᱤ ᱨᱮᱦᱚᱸ ᱚᱱᱟ ᱠᱚᱨᱮ ᱠᱷᱚᱱ ᱱᱟᱥᱮᱱᱟᱜ ᱵᱟᱧᱪᱟᱣ ᱵᱚᱱ ᱛᱟᱦᱮᱱ ᱠᱷᱟᱱ ᱫᱚ ᱵᱮᱥ᱾ ᱥᱟᱦᱟᱨᱮ᱾ ᱥᱟᱢᱩ ᱥᱚᱨᱮᱱ, ᱠᱩᱫᱩᱢ ᱱᱚᱢᱵᱚᱨ 1, ᱮᱸᱜᱟᱛ ᱴᱷᱮᱱ ᱠᱚ ᱧᱮᱞᱮᱭᱟ, ᱦᱚᱯᱚᱱ ᱮᱨᱟ ᱠᱚ ᱤᱫᱤᱭᱮᱭᱟ᱾ ᱠᱩᱫᱩᱢ ᱱᱚᱢᱵᱚᱨ 2, ᱟᱸᱜᱟᱛ ᱥᱮ ᱮᱸᱜᱟᱛ, ᱮᱸᱜᱟᱛ ᱴᱷᱮᱱ ᱠᱚ ᱤᱛᱩᱱ ᱮᱭᱟ, ᱦᱚᱯᱚᱱ ᱮᱨᱟ ᱠᱚ ᱤᱫᱤᱭᱮᱭᱟ᱾ ᱵᱟᱫᱩ ᱫᱟ, ᱱᱚᱣᱟ ᱠᱩᱫᱩᱢ ᱫᱚ, ᱠᱩᱫᱩᱢ ᱫᱚ ᱤᱧ ᱦᱤᱞᱤ ᱫᱟᱹᱭ ᱨᱤᱯᱞᱟᱭ ᱦᱚᱪᱚᱭ ᱵᱤᱱ ᱥᱚᱸᱰᱮ ᱛᱮᱞᱟ ᱵᱷᱤᱰᱤᱭᱳ ᱨᱮ᱾ ᱢᱟ ᱞᱟᱹᱭ ᱢᱮ ᱪᱮᱫ? ᱪᱮᱫ ᱞᱮᱠᱟ? ᱮᱸᱜᱟᱛ ᱴᱷᱮᱱ ᱠᱚ ᱧᱮᱞᱮᱭᱟ, ᱦᱚᱯᱚᱱ ᱮᱨᱟ ᱠᱚ ᱤᱫᱤᱭᱮᱭᱟ᱾ ᱮᱸᱜᱟᱛ ᱴᱷᱮᱱ ᱠᱚ ᱧᱮᱞᱮᱭᱟ, ᱦᱚᱯᱚᱱ ᱮᱨᱟ ᱠᱚ ᱤᱫᱤᱭᱮᱭᱟ᱾ ᱦᱮᱸ᱾ ᱤᱧ ᱵᱟᱹᱧ ᱞᱟᱹᱭ ᱫᱟᱲᱮᱭᱟᱜᱼᱟ᱾ ᱥᱤᱢ ᱮᱸᱜᱟᱛᱮᱢ ᱧᱮᱞ ᱠᱮᱫᱮᱭᱟ᱾ ᱦᱮᱸ᱾ ᱟᱨ ᱦᱚᱯᱚᱱ ᱠᱚᱣᱟ ᱡᱚᱠᱷᱚᱱ ᱩᱱᱠᱩᱢ ᱤᱫᱤ ᱠᱚᱣᱟ᱾ ᱥᱮ ᱪᱮᱫ? ᱠᱩᱫᱩᱢ ᱱᱚᱢᱵᱚᱨ 2, ᱮᱸᱜᱟᱛ ᱴᱷᱮᱱ ᱠᱚ ᱤᱛᱩᱱᱮᱭᱟ, ᱤᱛᱩᱱᱮᱭᱟ, ᱦᱚᱯᱚᱱ ᱮᱨᱟᱛ ᱠᱚ ᱤᱫᱤᱭᱮᱭᱟ᱾ ᱮᱸᱜᱟᱛ ᱴᱷᱮᱡ ᱠᱚ ᱤᱛᱩᱱ᱾ ᱟᱹᱰᱤ ᱚᱡᱚᱵ ᱠᱩᱫᱩᱢ᱾ ᱟᱹᱰᱤ ᱚᱡᱚᱵ ᱫᱷᱟᱨᱟ, ᱵᱟᱢ ᱞᱟᱹᱭ ᱫᱟᱲᱮᱭᱟᱜᱼᱟ ᱥᱮ? ᱵᱟᱹᱧ ᱞᱟᱹᱭ ᱫᱟᱲᱮᱭᱟᱜᱼᱟ᱾ ᱦᱟᱨ ᱢᱟᱱᱮ ᱡᱷᱚᱜᱽᱲᱟ ᱥᱮ, ᱵᱩᱡᱷᱟᱹᱣ? ᱦᱟᱨ ᱢᱟᱱᱟᱜ ᱢᱮ, ᱵᱟᱢ ᱞᱟᱹᱭ ᱫᱟᱲᱮᱭᱟᱜᱼᱟ᱾ ᱤᱧ ᱦᱚᱸ ᱦᱟᱨᱤᱧ ᱢᱟᱱᱟᱭᱮᱱᱟ, ᱵᱟᱹᱧ ᱞᱟᱹᱭ ᱫᱟᱲᱮᱭᱟᱜᱼᱟ᱾ ᱟᱯᱮ ᱠᱚᱜᱮ ᱞᱟᱹᱭ ᱛᱟᱵᱚᱱ ᱯᱮ, ᱚᱠᱚᱭ ᱠᱚᱯᱮ ᱵᱟᱲᱟᱭᱟ᱾ ᱠᱩᱫᱩᱢ ᱩᱱᱟᱹᱜ ᱵᱟᱹᱞᱤᱧ ᱟᱸᱡᱚᱢ ᱵᱟᱲᱟ ᱟᱠᱟᱫᱼᱟ ᱥᱮ, ᱜᱚᱲᱚᱢ ᱦᱟᱲᱟᱢ, ᱜᱚᱲᱚᱢ ᱵᱩᱰᱷᱤ ᱠᱚ ᱵᱟᱹᱪᱩᱜ ᱠᱚᱣᱟ ᱯᱟᱞᱮᱱ᱾ ᱩᱱᱟᱹᱜ ᱠᱩᱫᱩᱢ, ᱩᱱᱠᱩ ᱠᱚᱜᱮ ᱠᱚ ᱞᱟᱹᱭ ᱵᱟᱲᱟᱭᱟ ᱵᱷᱟᱹᱜᱤ ᱠᱩᱫᱩᱢ ᱠᱚᱢᱟ᱾ ᱩᱱᱟᱹᱜ ᱱᱚᱝᱠᱟᱱ ᱠᱩᱫᱩᱢ ᱠᱚ ᱵᱟᱹᱞᱤᱧ ᱟᱸᱡᱚᱢ ᱵᱟᱲᱟ ᱟᱠᱟᱫᱼᱟ᱾ ᱥᱤᱢᱯᱩᱞ ᱥᱤᱢᱯᱩᱞ ᱠᱩᱫᱩᱢ, ᱯᱟᱨᱠᱚᱢ ᱞᱟᱛᱟᱨ ᱯᱩᱥᱤ ᱜᱟᱭᱟᱱ ᱜᱚᱭ᱾ ᱜᱟᱹᱥᱤᱡ᱾ ᱚᱱᱮ ᱚᱱᱟ ᱠᱚᱫᱚᱧ ᱵᱟᱲᱟᱭ ᱜᱮᱭᱟ᱾ ᱦᱮᱸ᱾ ᱢᱟᱱᱮ, ᱚᱱᱮ ᱢᱟᱫ ᱨᱮᱱᱟᱜ ᱠᱚ ᱞᱟᱹᱭ ᱫᱚ᱾ ᱦᱮᱸ᱾ ᱜᱤᱫᱽᱨᱟᱹ ᱨᱮᱫᱚ ᱫᱚᱛᱚ ᱯᱮᱱᱴ ᱠᱚᱜᱼᱟ, ᱟᱨ ᱢᱟᱨᱟᱝ ᱞᱮᱱᱠᱷᱟᱱ ᱫᱚ ᱴᱷᱚᱸᱜᱟ ᱠᱚᱜᱼᱟ᱾ ᱴᱷᱚᱸᱜᱟ ᱠᱚᱜᱼᱟ᱾ ᱚᱱᱟ ᱫᱚ ᱢᱟᱫ᱾ ᱢᱟᱫ, ᱦᱮᱸ᱾ ᱚᱱᱮ ᱚᱱᱠᱟ, ᱟᱫᱚ ᱚᱱᱮ ᱚᱱᱠᱟᱱᱟᱜ ᱡᱟᱦᱟᱸ ᱜᱤᱫᱽᱨᱟᱹ ᱵᱷᱤᱛᱤᱨ ᱠᱚᱨᱮ ᱜᱮ ᱰᱤᱥᱠᱟᱥ ᱵᱟᱲᱟ ᱦᱩᱭ ᱠᱟᱱᱟ, ᱚᱱᱟ ᱤᱭᱟᱹ ᱫᱚ ᱵᱟᱹᱱᱩᱜᱼᱟ, ᱢᱟᱱᱮ ᱦᱟᱨᱰ ᱧᱚᱜᱟᱜ ᱫᱚ ᱵᱟᱹᱞᱤᱧ ᱞᱟᱹᱭ ᱫᱟᱲᱮᱭᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱥᱟᱱᱟᱢ ᱠᱚ, ᱡᱟᱹᱦᱩ ᱠᱚᱢᱮᱱᱴ ᱠᱮᱫ ᱛᱟᱵᱚᱱᱟᱯᱮ᱾ ᱟᱨ ᱪᱮᱫ, ᱱᱚᱜᱼᱚ ᱱᱚᱣᱟ ᱠᱚᱢᱮᱰᱤ ᱨᱮᱱᱟᱜ ᱠᱟᱹᱴᱤᱡ ᱯᱟᱲᱦᱟᱣ ᱧᱚᱜ ᱦᱩᱭᱩᱜᱼᱟ, ᱦᱮᱸ? ᱠᱚᱢᱮᱰᱤ ᱨᱮᱱᱟᱜ ᱪᱮᱫ ᱠᱚ ᱥᱮᱴᱮᱨ ᱟᱠᱟᱱᱟ? ᱢᱟᱢᱟ᱾ ᱟᱹᱛᱩ ᱵᱟᱹᱦᱩ ᱠᱩᱲᱤ ᱛᱮᱦᱮᱧ ᱡᱟᱦᱟᱸ ᱥᱮᱛᱟᱜ ᱟᱲᱟᱜ ᱞᱮᱱᱟ 69 ᱮᱯᱤᱥᱳᱰ, ᱚᱱᱟ ᱨᱮᱱᱟᱜ ᱦᱨᱤᱫᱚᱭ ᱢᱟᱱᱰᱤ, ᱱᱟᱭᱤᱥ ᱠᱚᱢᱮᱰᱤ ᱵᱮᱥ ᱫᱟ, I love you. Premchand, ᱟᱹᱰᱤ ᱥᱩᱯᱟᱨ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱟᱢᱯᱟᱵᱚᱛᱤ ᱴᱩᱰᱩ, ᱟᱹᱰᱤ ᱡᱷᱟᱠᱟᱥ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱠᱟᱨᱢᱤᱞᱟ ᱥᱤᱝ, ᱟᱹᱰᱤ ᱵᱮᱥ ᱵᱩᱡᱷᱟᱹᱜ ᱠᱟᱱᱟ ᱱᱚᱝᱠᱟ ᱜᱮ ᱫᱩᱠ ᱠᱚᱨᱮ ᱞᱮ ᱛᱟᱦᱮᱱ ᱠᱷᱟᱱ ᱞᱟᱸᱫᱟ ᱵᱟᱲᱟ ᱦᱚᱪᱚ ᱞᱮᱯᱮ ᱥᱚᱨᱮᱱ ᱵᱟᱹᱵᱩ ᱮᱱᱰ ᱜᱨᱩᱯ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱢᱤᱛᱟ ᱴᱩᱰᱩ, ᱟᱹᱛᱩ ᱵᱟᱹᱦᱩ ᱠᱩᱲᱤ ᱠᱟᱛᱷᱟ ᱠᱚᱢᱮᱰᱤ ᱵᱷᱤᱰᱤᱭᱳ ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱟᱹᱰᱤ ᱥᱟᱨᱦᱟᱣ᱾ ᱠᱟᱨᱟᱱ ᱢᱟᱨᱰᱤ, ᱠᱮᱥᱤ ᱤᱭᱩᱡᱽ ᱵᱤᱱ, ᱵᱚᱦᱚᱜ ᱨᱮᱫᱚ ᱠᱷᱟᱹᱞᱤ ᱠᱟᱯᱲᱟ ᱵᱤᱱ ᱤᱭᱩᱡᱽ᱾ ᱟᱫᱚ ᱚᱱᱟ ᱛᱮᱜᱮ ᱢᱚᱡᱟ ᱟᱨᱚ ᱵᱩᱡᱷᱟᱹᱜ ᱠᱟᱱᱟ, ᱵᱟᱝ ᱥᱮ? ᱟᱫᱚ ᱠᱮᱥᱤ ᱢᱟ ᱢᱟᱱᱮ ᱩᱵ ᱵᱟᱹᱪᱩᱜ ᱛᱟᱭᱟ ᱥᱮ, ᱚᱱᱟ ᱞᱟᱜᱟᱣ ᱢᱟᱱᱮ ᱢᱩᱥᱠᱤᱞ ᱧᱚᱜ᱾ ᱠᱮᱥᱤ ᱫᱚ ᱢᱮᱱᱟᱜ ᱜᱮᱭᱟ, ᱟᱫᱚ ᱢᱩᱥᱠᱤᱞ ᱧᱚᱜ ᱠᱟᱱᱟ, ᱦᱳᱭ᱾ ᱩᱵ ᱵᱟᱹᱪᱩᱜᱼᱟ ᱥᱮ᱾ ᱚᱱᱟ ᱜᱮ, ᱱᱚᱣᱟ ᱜᱮ ᱤᱧ ᱢᱚᱡᱟ ᱫᱷᱟᱨᱟᱧ ᱵᱩᱡᱷᱟᱹᱣᱮᱫ ᱛᱮ ᱱᱚᱣᱟ ᱜᱤᱧ ᱨᱚᱫ ᱠᱚᱜ ᱠᱟᱱᱟ᱾ ᱟᱫᱚ ᱠᱷᱟᱡ ᱠᱮᱥᱤ ᱫᱚ ᱢᱮᱱᱟᱜ ᱫᱚ ᱢᱮᱱᱟᱜ ᱜᱮᱭᱟ᱾ ᱱᱚᱝᱠᱟ ᱠᱮᱫ ᱛᱮᱢ ᱨᱚᱫ ᱠᱟᱱᱟ ᱱᱚᱝᱠᱟ ᱟᱫᱚ᱾ ᱟᱪᱪᱷᱟ, ᱦᱨᱤᱫᱚᱭ ᱢᱟᱨᱰᱤ ᱵᱤ ᱮᱥ ᱫᱟ, ᱠᱚᱝᱜᱨᱮᱥ 4 ᱞᱟᱠᱷ ᱥᱟᱵᱥᱠᱨᱟᱭᱵᱟᱨ ᱦᱩᱭ ᱱᱟᱠᱚ᱾ ᱟᱹᱰᱤ ᱟᱹᱰᱤ ᱥᱟᱨᱦᱟᱣ᱾ ᱠᱚᱝᱜᱨᱟᱪᱩᱞᱮᱥᱚᱱ ᱯᱟᱞᱮ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱫᱩᱨᱜᱤ ᱦᱟᱸᱥᱫᱟ, ᱵᱟᱹᱦᱩ ᱠᱩᱲᱤ ᱵᱷᱤᱰᱤᱭᱳ ᱟᱹᱰᱤ ᱟᱹᱰᱤ ᱢᱚᱡᱽ ᱵᱩᱡᱷᱟᱹᱜ ᱠᱟᱱᱟ, ᱜᱨᱩᱯ ᱠᱚᱢᱮᱰᱤ ᱧᱮᱞᱛᱮ ᱟᱹᱰᱤ ᱟᱹᱰᱤ ᱥᱟᱨᱦᱟᱣ᱾ ᱫᱟᱫᱟ, ᱦᱟᱺᱰᱤ ᱵᱟᱹᱴᱤ ᱫᱚ ᱛᱤᱱᱟᱹᱜ ᱠᱟᱛᱮ ᱫᱚᱦᱚ ᱠᱟᱜᱼᱟ? ᱦᱨᱤᱫᱚᱭ ᱢᱟᱨᱰᱤ, ᱟᱹᱰᱤ ᱟᱹᱰᱤ ᱥᱟᱨᱦᱟᱣ᱾ ᱡᱟᱹᱥᱛᱤ ᱫᱚ ᱵᱟᱝ, 5 ᱴᱟᱠᱟ ᱜᱮ᱾ ᱞᱚᱠᱢᱚᱬ ᱢᱟᱹᱡᱷᱤ ᱵᱮᱥ ᱫᱟ, ᱱᱚᱝᱠᱟ ᱫᱩᱠ ᱫᱚ ᱟᱞᱚᱢ ᱵᱮᱱᱟᱣᱟ, ᱱᱚᱝᱠᱟ ᱫᱩᱠ ᱫᱚ ᱟᱞᱚᱢ ᱵᱮᱱᱟᱣᱟ᱾ ᱟᱹᱰᱤ ᱟᱹᱰᱤ ᱥᱟᱨᱦᱟᱣ᱾ ᱫᱩᱠ, ᱱᱚᱣᱟ ᱨᱮᱜᱮ ᱵᱚ ᱫᱩᱠ ᱞᱮᱜᱼᱟ᱾ ᱫᱩᱠ ᱠᱮᱫᱟ, ᱜᱩᱡᱩᱜ ᱠᱟᱱ ᱫᱚᱧ᱾ ᱚᱦᱚ, ᱟᱪᱪᱷᱟ, ᱦᱟᱱᱟ ᱟᱪᱪᱷᱟ᱾ ᱤᱭᱟᱹ ᱛᱷᱤᱢ, ᱦᱟᱱᱟ ᱤᱭᱟᱹ ᱵᱤᱥ ᱧᱩ ᱛᱮ᱾ ᱚᱦᱚ, ᱟᱪᱪᱷᱟ, ᱚᱱᱟ᱾ ᱵᱟᱹᱫᱽ ᱨᱮᱱᱟᱜ ᱨᱟᱱ ᱧᱩ ᱛᱮ᱾ ᱦᱮᱸ, ᱦᱮᱸ᱾ ᱫᱟᱹᱠᱤᱱ ᱵᱮᱥᱨᱟ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱨᱤᱭᱮᱞᱤᱴᱤ ᱵᱚᱭ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱚᱠᱢᱚᱱ ᱢᱩᱨᱢᱩ, ᱟᱹᱰᱤ ᱠᱚᱲᱟ ᱠᱚᱢᱮᱰᱤ᱾ ᱮᱢ ᱮᱥ ᱵᱚᱭ, ᱟᱹᱛᱩ ᱵᱟᱹᱦᱩ ᱠᱩᱲᱤ ᱠᱟᱛᱷᱟ ᱵᱷᱤᱰᱤᱭᱳ ᱧᱮᱞᱛᱮ ᱟᱹᱰᱤ ᱢᱚᱡᱽ ᱵᱩᱡᱷᱟᱹᱣᱱᱟ, ᱟᱹᱰᱤ ᱟᱹᱰᱤ ᱥᱟᱨᱦᱟᱣ᱾ ᱨᱮᱸᱜᱮᱡ ᱦᱚᱯᱚᱱ ᱫᱟᱫᱟ, ᱥᱮᱫᱟᱭ ᱦᱤᱨᱳᱭᱤᱱ ᱛᱤᱥᱮᱢ ᱟᱹᱜᱩᱭᱟ ᱟᱹᱛᱩ ᱵᱟᱹᱦᱩ ᱠᱩᱲᱤ ᱵᱷᱤᱰᱤᱭᱳ? ᱥᱮᱫᱟᱭ ᱦᱤᱨᱳᱭᱤᱱ, ᱥᱮᱫᱟᱭ ᱦᱤᱨᱳᱭᱤᱱ ᱫᱚ ᱚᱠᱚᱭ? ᱥᱮᱫᱟᱭ ᱨᱮᱫᱚ ᱚᱠᱚᱭ ᱦᱤᱨᱳᱭᱤᱱ? ᱥᱮᱫᱟᱭ ᱨᱮ ᱢᱟ ᱟᱹᱰᱤ ᱜᱟᱱ ᱦᱤᱨᱳᱭᱤᱱ ᱠᱚ ᱛᱟᱦᱮᱸ ᱠᱟᱱᱟ᱾ ᱧᱩᱛᱩᱢ ᱠᱚᱢᱮᱱᱴ ᱞᱮᱠᱷᱟᱱ ᱩᱱᱤ ᱥᱟᱞᱟᱜ ᱞᱮ ᱠᱟᱛᱷᱟᱜᱼᱟ, ᱵᱟᱥᱮ? ᱧᱩᱛᱩᱢ ᱠᱚᱢᱮᱱᱴ ᱯᱮ, ᱥᱮᱫᱟᱭ ᱦᱤᱨᱳᱭᱤᱱ ᱚᱠᱚᱭ ᱫᱚᱨᱠᱟᱨ, ᱩᱱᱠᱩ ᱥᱟᱞᱟᱜ ᱠᱟᱛᱷᱟ ᱦᱩᱭᱩᱜᱼᱟ᱾ ᱟᱪᱪᱷᱟ, ᱡᱟᱹᱯᱤᱫ ᱥᱟᱱᱟ ᱠᱮᱫᱟ᱾ ᱥᱟᱱᱛᱟᱞ ᱵᱷᱤᱰᱤᱭᱳ ᱟᱹᱰᱤ ᱱᱟᱯᱟᱭ, ᱵᱷᱮᱨᱤ ᱵᱷᱮᱨᱤ ᱱᱟᱭᱤᱥ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱡᱚᱥᱩ ᱢᱟᱱᱰᱤ, ᱵᱷᱮᱨᱤ ᱱᱟᱭᱤᱥ ᱠᱚᱢᱮᱰᱤ᱾ ᱚᱢᱤᱛ ᱢᱩᱱᱰᱟ, ᱯᱷᱟᱥᱴ ᱠᱚᱢᱮᱱᱴ ᱫᱟᱫᱟ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱪᱮᱫ ᱫᱟᱫᱟ ᱤᱭᱩᱴᱩᱵᱽ ᱪᱮᱱᱮᱞ ᱨᱮ ᱯᱩᱭᱥᱟᱹ ᱠᱟᱢᱟᱜ ᱜᱮᱭᱟ? ᱪᱮᱫ ᱫᱟᱫᱟ ᱤᱭᱩᱴᱩᱵᱽ ᱪᱮᱱᱮᱞ ᱨᱮ ᱯᱩᱭᱥᱟᱹ ᱠᱟᱢᱟᱜ ᱜᱮᱭᱟ? ᱠᱟᱢᱟᱜ ᱜᱮᱭᱟ ᱥᱮ ᱵᱟᱝᱟ ᱯᱟᱞᱮ ᱵᱟᱲᱟᱭ ᱥᱟᱱᱟᱭᱮᱫ ᱠᱤᱱᱟ ᱥᱮ ᱪᱮᱫ? ᱠᱟᱢᱟᱜ ᱜᱮᱭᱟ, ᱚᱱᱟ ᱠᱷᱟᱹᱛᱤᱨ ᱠᱟᱢᱟᱜ ᱜᱮᱭᱟ, ᱠᱟᱢᱟᱜ ᱜᱮ ᱠᱷᱟᱹᱛᱤᱨ ᱦᱟᱸᱜ ᱱᱤᱛᱚᱜ ᱡᱟᱦᱟᱸ ᱛᱤᱱᱟᱹᱜ ᱜᱮ ᱤᱭᱩᱴᱩᱵᱟᱨ ᱜᱮ ᱵᱟᱹᱲᱛᱤ ᱠᱚ ᱦᱤᱡᱩᱜ ᱠᱟᱱᱟ, ᱢᱟᱱᱮ ᱵᱞᱚᱜᱤᱝ ᱮᱫᱼᱟ ᱠᱚ ᱠᱤ ᱮᱴᱟᱜᱟᱜ ᱠᱚᱠᱚ ᱥᱩᱴᱤᱝ ᱮᱫᱼᱟ, ᱠᱟᱢᱟᱜ ᱜᱮᱭᱟ, ᱯᱩᱭᱥᱟᱹ ᱧᱟᱢᱚᱜ ᱠᱟᱱ ᱜᱮᱭᱟ᱾ ᱨᱚᱵᱤ ᱢᱩᱨᱢᱩ, ᱵᱟᱹᱦᱩ ᱠᱩᱲᱤ ᱫᱚᱝᱜᱚᱭ ᱠᱚᱲᱟ ᱫᱩᱞᱤᱭᱟᱹ ᱵᱷᱤᱰᱤᱭᱳ, ᱵᱟᱹᱦᱩ ᱠᱩᱲᱤ ᱥᱮᱞᱚᱜ ᱠᱟᱱ, ᱰᱩᱜᱩᱣᱟᱹ ᱠᱩᱲᱤ ᱠᱚ ᱯᱷᱮᱞᱚᱜ ᱠᱟᱱ᱾ ᱟᱪᱪᱷᱟ, ᱟᱪᱪᱷᱟ, ᱴᱟᱭᱴᱮᱞ᱾ ᱵᱟᱹᱦᱩ ᱠᱩᱲᱤ ᱠᱚ ᱥᱮᱞᱚᱜ ᱠᱟᱱ, ᱰᱟᱺᱜᱩᱣᱟᱹ ᱠᱩᱲᱤ ᱦᱳᱭ, ᱦᱳᱭ, ᱦᱳᱭ᱾ ᱵᱟᱹᱦᱩ ᱠᱩᱲᱤ ᱰᱟᱺᱜᱩᱣᱟᱹ ᱠᱚᱲᱟ ᱥᱮᱞᱚᱜ ᱠᱟᱱ, ᱰᱟᱺᱜᱩᱣᱟᱹ ᱠᱩᱲᱤ ᱠᱚ ᱯᱷᱮᱞᱚᱜ ᱠᱟᱱ, ᱚᱱᱮ ᱚᱱᱠᱟᱱᱟᱜ᱾ ᱟᱹᱰᱤ ᱟᱹᱰᱤ ᱥᱟᱨᱦᱟᱣ, ᱟᱹᱰᱤ ᱵᱮᱥ᱾ ᱡᱟᱭᱦᱳᱠ, ᱟᱯᱮ ᱠᱚᱣᱟᱜ ᱠᱚᱢᱮᱱᱴ ᱠᱚ ᱟᱸᱡᱚᱢ ᱛᱮ ᱟᱹᱰᱤ ᱠᱩᱥᱤ ᱵᱩᱡᱷᱟᱹᱣᱮᱱᱟ᱾ ᱱᱚᱝᱠᱟ ᱜᱮ ᱠᱚᱢᱮᱱᱴ ᱵᱟᱲᱟᱭ ᱛᱟᱵᱚᱱ ᱯᱮ᱾ ᱵᱤᱴᱤ ᱢᱟ ᱡᱟᱹᱯᱤᱫ ᱥᱟᱱᱟᱭ ᱜᱮᱭᱟ ᱴᱟᱴᱠᱟ ᱜᱮ, ᱛᱤᱱ ᱠᱚᱨᱮ ᱛᱟᱨ ᱠᱷᱤᱞᱰᱩ ᱥᱟᱱᱟᱭᱟ, ᱛᱤᱱ ᱠᱚᱨᱮ ᱡᱟᱹᱯᱤᱫ ᱥᱟᱱᱟᱭᱟ, ᱱᱩᱭᱟᱜ ᱪᱮᱫ ᱦᱚᱸ ᱜᱮᱨᱮᱱᱴᱤ ᱵᱟᱹᱱᱩᱜᱼᱟ᱾ ᱴᱟᱴᱠᱟ ᱜᱮ ᱛᱟᱞᱟᱨᱮ ᱵᱚᱫᱢᱟᱥ ᱜᱚᱫ ᱠᱮᱜᱼᱟᱭ, ᱱᱚᱣᱟ ᱴᱷᱤᱯᱤ ᱜᱮᱨ ᱵᱟᱲᱟ ᱠᱮᱜᱼᱟᱭ, ᱪᱟᱯᱟᱫ ᱜᱤᱰᱤ ᱠᱮᱫ ᱛᱟᱭᱟᱞᱤᱧ ᱚᱱᱛᱮ, ᱟᱨᱦᱚᱸ ᱦᱟᱞᱟᱝ ᱟᱹᱜᱩᱭ ᱪᱟᱞᱟᱣᱮᱱᱟ, ᱟᱨᱦᱚᱸ ᱦᱮᱡ ᱮᱱᱛᱮ ᱱᱚᱰᱮ ᱨᱮᱰᱮᱫ ᱵᱚᱞᱚᱭᱮᱱᱟᱭ᱾ ᱱᱩᱭᱟᱜ ᱫᱚ ᱪᱮᱫ ᱦᱚᱸ ᱜᱮᱨᱮᱱᱴᱤ ᱜᱮ ᱵᱟᱹᱱᱩᱜᱼᱟ᱾ ᱚᱫᱮᱱ ᱵᱚᱫᱮᱱ ᱯᱟᱲᱦᱟᱜ ᱮ ᱪᱟᱞᱟᱜ ᱠᱟᱱᱟ, ᱯᱟᱲᱦᱟᱜ ᱠᱟᱱᱟᱢ ᱛᱚ? ᱚᱡᱮᱱ᱾ ᱦᱮᱸ, ᱚᱫᱮᱱ ᱵᱚᱫᱮᱱ ᱵᱟ᱾ ᱟᱪᱪᱷᱟ, ᱴᱷᱤᱠ ᱜᱮᱭᱟ, ᱵᱤᱴᱤ ᱫᱚ ᱛᱮᱦᱮᱧ ᱫᱚ ᱵᱟᱵᱚᱱ ᱤᱱᱴᱟᱨᱵᱷᱤᱭᱩᱭᱟ᱾ ᱟᱨ ᱟᱹᱰᱤ ᱠᱩᱥᱤ ᱵᱩᱡᱷᱟᱹᱣᱮᱱᱟ ᱟᱯᱮ ᱠᱚᱣᱟᱜ ᱠᱚᱢᱮᱱᱴ ᱟᱸᱡᱚᱢ ᱛᱮ᱾ ᱟᱨ ᱱᱚᱝᱠᱟ ᱜᱮ ᱠᱚᱢᱮᱱᱴ ᱛᱟᱵᱚᱱ ᱯᱮ᱾ ᱟᱨ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱞᱮ ᱦᱚᱸ ᱛᱮᱞᱟ ᱮᱢᱟᱞᱮ, ᱟᱯᱮ ᱡᱩᱫᱤ ᱯᱮ ᱠᱚᱢᱮᱱᱴᱟ, ᱮᱢ ᱜᱮᱭᱟᱞᱮ᱾ ᱟᱨ ᱱᱚᱜᱼᱚ ᱱᱚᱝᱠᱟ ᱡᱮᱦᱳ ᱟᱹᱛᱩ ᱵᱟᱹᱦᱩ ᱠᱩᱲᱤ ᱡᱟᱹᱥᱛᱤ ᱯᱮ ᱠᱩᱥᱤᱭᱟᱜ ᱠᱟᱱᱟ, ᱟᱹᱰᱤ ᱠᱩᱥᱤ ᱵᱩᱡᱷᱟᱹᱜ ᱠᱟᱱᱟ᱾ ᱦᱳᱭ᱾ ᱵᱤᱴᱤ, ᱤᱱᱠᱟᱹ ᱜᱮ, ᱦᱮᱸ? ᱵᱤᱫᱟᱹᱭ ᱵᱚᱱᱟ ᱛᱚ᱾ ᱟᱨᱦᱚᱸ ᱢᱤᱫᱴᱟᱝ ᱵᱷᱤᱰᱤᱭᱳ ᱨᱮᱵᱚᱱ ᱧᱮᱯᱮᱞᱟ, ᱦᱮᱸ? ᱢᱟ ᱮᱱᱠᱷᱟᱱ ᱥᱟᱱᱟᱢ ᱠᱚ ᱟᱞᱮ ᱯᱮ ᱦᱚᱲ ᱯᱟᱦᱴᱟ ᱠᱷᱚᱡ ᱢᱟ᱾ ᱢᱩᱪᱟᱹᱫ ᱨᱮ ᱥᱟᱱᱟᱢ ᱠᱚ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾